ᱯᱟᱯᱟᱴᱤ ᱵᱟᱨᱤ ᱵᱷᱚᱫᱨᱚ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱡᱮ ᱤᱧ ᱵᱟ ᱵᱟᱵᱟᱨᱮ, ᱵᱟᱵᱟᱨᱮ, ᱱᱟ ᱟᱢᱨᱮᱱ ᱠᱩᱲᱤ ᱢᱟ ᱟᱹᱰᱤ ᱢᱟᱨᱟᱝ ᱦᱚᱲᱮ ᱵᱮᱱᱟᱣᱮᱱ ᱪᱚ, ᱦᱟᱱᱮ ᱦᱤᱨᱳᱭᱤᱱᱮ ᱵᱮᱱᱟᱣ ᱮᱱᱟ᱾ ᱛᱤᱱᱟᱹᱜ ᱢᱟᱨᱟᱝ ᱮ ᱠᱟᱹᱢᱤ ᱠᱮᱫ ᱛᱟᱢᱟ᱾ ᱢᱟᱥᱮ, ᱚᱠᱟ ᱞᱮᱠᱟᱢ ᱢᱟᱱᱟᱭᱮᱫᱮ ᱠᱟᱱ ᱛᱟᱦᱮᱱᱟ, ᱮᱜᱮᱨᱫᱮ ᱠᱟᱱ ᱛᱟᱦᱮᱱᱟᱢ ᱡᱮ ᱟᱞᱚᱢ ᱪᱟᱞᱟᱜᱼᱟ, ᱚᱸᱰᱮ ᱪᱷᱟᱹᱯᱨᱤ ᱮᱱᱮᱡ ᱫᱚ ᱟᱞᱚᱢ ᱪᱟᱞᱟᱜᱼᱟ, ᱚᱨᱠᱮᱥᱴᱨᱟ ᱯᱷᱟᱝᱥᱚᱱ ᱠᱚᱨᱮ ᱫᱚ ᱟᱞᱚᱢ ᱪᱟᱞᱟᱜᱼᱟ, ᱟᱹᱣᱲᱤ ᱜᱮ ᱫᱚ ᱠᱚᱲᱟ ᱠᱚ ᱥᱟᱞᱟᱜ ᱫᱚ ᱟᱞᱚᱢ ᱮᱱᱮᱡ ᱵᱟᱲᱟᱭᱟ, ᱞᱚᱥᱚᱫ ᱠᱚᱨᱮ ᱫᱚ ᱟᱞᱚᱢ ᱠᱩᱸᱰᱟᱹᱞ ᱵᱟᱲᱟᱭᱟ᱾ ᱟᱢ ᱦᱚᱸ ᱡᱩᱫᱤ ᱩᱱ ᱡᱚᱠᱷᱟᱡ ᱟᱢᱟᱜ ᱠᱟᱛᱷᱟᱭ ᱢᱟᱱᱟᱣ ᱞᱮᱠᱷᱟᱡ, ᱯᱟᱞᱮ ᱱᱤᱱᱟᱹᱜ ᱪᱮᱛᱟᱱ ᱫᱷᱟᱹᱵᱤᱡ ᱫᱚ ᱵᱟᱭ ᱪᱟᱞᱟᱣ ᱫᱟᱲᱮ ᱠᱚᱜᱼᱟ᱾ ᱵᱷᱟᱹᱜᱤ ᱟᱢᱟᱜ ᱠᱟᱛᱷᱟ ᱵᱟᱭ ᱢᱟᱱᱟᱣ ᱞᱮᱫ, ᱚᱱᱟ ᱛᱮᱜᱮ ᱱᱟ ᱢᱮᱱᱟᱠᱚ ᱡᱮ ᱟᱞᱚᱢ ᱢᱟᱱᱟ ᱠᱚᱣᱟ ᱜᱤᱫᱽᱨᱟᱹ ᱫᱚ, ᱡᱟᱦᱟᱸ ᱜᱮᱠᱚ ᱠᱟᱹᱢᱤ ᱦᱚᱪᱚᱱᱟ᱾ ᱯᱟᱯᱟᱴᱤ ᱵᱟᱨᱤ ᱵᱷᱚᱫᱨᱚ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱡᱮ ᱤᱧ ᱵᱟ ᱚᱠᱟ ᱦᱤᱞᱳᱜ ᱪᱚ ᱦᱟᱸᱜ ᱩᱱᱤᱭᱟᱜ ᱱᱟᱥᱤᱵ ᱨᱩᱣᱟᱹᱲᱮᱱ ᱜᱮ, ᱩᱱᱤ ᱟᱹᱰᱤ ᱪᱮᱛᱟᱱᱮ ᱪᱟᱞᱟᱣᱮᱱ ᱜᱮ᱾ ᱚᱱᱟ ᱤᱭᱟᱹᱛᱮ ᱡᱟᱦᱟᱸ ᱜᱮ ᱠᱟᱹᱢᱤ, ᱚᱱᱟ ᱜᱮ ᱠᱟᱹᱢᱤ ᱦᱚᱪᱚᱱᱟ᱾ ᱛᱚ ᱜᱟᱛᱮ ᱠᱚ, ᱡᱟᱦᱟᱸᱭ ᱠᱚ ᱦᱩᱫᱤᱥᱮᱫ ᱛᱟᱦᱮᱱᱟ ᱵᱟᱹᱲᱤᱡ ᱯᱟᱯᱟ ᱠᱤ ᱯᱟᱹᱨᱤ ᱵᱷᱚᱫᱨᱚ ᱪᱷᱟᱯᱨᱤ ᱵᱟᱵᱚᱫ ᱛᱮ, ᱡᱟᱦᱟᱸ ᱫᱚ ᱟᱡᱛᱮ ᱞᱟᱹᱭ ᱟᱠᱟᱱᱟ ᱯᱨᱚᱛᱤᱢᱟ ᱦᱟᱸᱥᱫᱟ ᱵᱟᱵᱚᱫ ᱛᱮ, ᱡᱟᱦᱟᱸ ᱫᱚ ᱩᱱᱤ ᱢᱮᱞᱟᱭ ᱫᱟᱬᱟᱱ ᱠᱟᱱ ᱛᱟᱦᱮᱸᱫ, ᱧᱮᱧᱮᱞᱮ ᱫᱟᱬᱟᱱ ᱠᱟᱱ ᱛᱟᱦᱮᱸᱫ, ᱡᱟᱛᱨᱟ ᱯᱟᱛᱟᱭ ᱫᱟᱬᱟᱱ ᱠᱟᱱ ᱛᱟᱦᱮᱱᱟ, ᱥᱮ ᱯᱷᱟᱝᱥᱚᱱ ᱟᱨ ᱚᱱᱟ ᱚᱨᱠᱮᱥᱴᱨᱟ ᱯᱨᱳᱜᱨᱟᱢ ᱠᱚᱭ ᱫᱟᱬᱟᱱ ᱠᱟᱱ ᱛᱟᱦᱮᱱᱟ, ᱟᱨ ᱟᱹᱣᱲᱤ ᱜᱮ ᱦᱟᱹᱱᱤ ᱱᱟᱹᱭ ᱠᱚᱲᱟ ᱥᱟᱞᱟᱜ ᱮᱱᱮᱡ ᱵᱟᱲᱟᱭ ᱠᱟᱱ ᱛᱟᱦᱮᱱᱟ, ᱜᱩᱲᱫᱟᱹᱝ ᱜᱩᱲᱫᱟᱹᱝ ᱛᱮ ᱮᱱᱮᱡ ᱵᱟᱲᱟᱭ ᱠᱟᱱ ᱛᱟᱦᱮᱸᱫ, ᱩᱱᱤ ᱵᱟᱵᱚᱫ ᱛᱮ ᱡᱟᱦᱟᱸᱭ ᱵᱟᱹᱲᱤᱡ ᱠᱚ ᱦᱩᱫᱤᱥᱮᱫ ᱛᱟᱦᱮᱸᱫ, ᱡᱟᱦᱟᱸᱭ ᱱᱚᱝᱠᱟ ᱠᱚ ᱢᱮᱱᱮᱫ ᱛᱟᱦᱮᱸᱫ, ᱮ ᱱᱟ ᱟᱢ ᱫᱚ ᱪᱤᱞᱤ ᱦᱚᱲ ᱠᱟᱱᱟᱢ ᱱᱟ, ᱩᱱᱤ ᱠᱩᱲᱤ ᱜᱤᱫᱽᱨᱟᱹ ᱫᱚ ᱟᱢ ᱫᱚ ᱚᱱᱛᱮᱢ ᱪᱟᱞᱟᱣ ᱦᱚᱪᱚᱣᱟᱭ ᱠᱟᱱᱟ, ᱦᱟᱱᱛᱮ ᱱᱟᱛᱮᱢ ᱪᱟᱞᱟᱣ ᱦᱚᱪᱚᱣᱟᱭ ᱠᱟᱱᱟ, ᱚᱨᱠᱮᱥᱴᱨᱟ ᱠᱚᱨᱮᱢ ᱪᱟᱞᱟᱣ ᱦᱚᱪᱚᱣᱟᱭ ᱠᱟᱱᱟ, ᱟᱨ ᱯᱷᱟᱝᱥᱚᱱ ᱠᱚᱨᱮᱢ ᱪᱟᱞᱟᱣ ᱦᱚᱪᱚᱣᱟᱭ ᱠᱟᱱᱟ, ᱞᱟᱡᱟᱣ ᱯᱟᱲᱟ ᱫᱚ ᱟᱫᱚ ᱱᱟᱢ ᱵᱩᱡᱽ ᱫᱟ ᱥᱮ ᱵᱟᱝ? ᱱᱚᱝᱠᱟ ᱡᱩᱫᱤ ᱠᱚ ᱮᱱᱮᱡ ᱵᱟᱲᱟᱭ ᱠᱷᱟᱱ, ᱱᱚᱝᱠᱟ ᱡᱩᱫᱤ ᱦᱟᱹᱱᱤ ᱱᱟᱹᱭ ᱠᱚᱲᱟ ᱥᱟᱞᱟᱜ ᱮᱱᱮᱡ ᱵᱟᱲᱟᱭ ᱠᱷᱟᱱ, ᱞᱚᱥᱚᱫ ᱠᱚᱨᱮ ᱠᱩᱰᱟᱹᱞ ᱵᱟᱲᱟᱭ ᱠᱷᱟᱱ, ᱟᱨ ᱦᱟᱹᱱᱤ ᱱᱟᱹᱭ ᱠᱚ ᱥᱟᱴᱟᱣ, ᱩᱱᱤ ᱥᱟᱶ ᱠᱚ ᱥᱟᱴᱟᱣ ᱵᱟᱲᱟᱭ ᱠᱷᱟᱱ, ᱡᱮ ᱚᱠᱚᱭ ᱦᱟᱸᱜ ᱠᱚ ᱵᱟᱯᱞᱟᱭᱮ ᱛᱟᱢᱟ? ᱛᱤᱱᱟᱹᱜ ᱢᱟᱨᱟᱝ ᱵᱚᱫᱱᱟᱢᱮ, ᱠᱚᱴᱷᱤᱱ ᱟᱫᱚ ᱩᱱᱤ ᱫᱚ ᱵᱟᱢ ᱢᱟᱱᱟᱭᱮᱫᱮ ᱠᱷᱟᱱ᱾ ᱩᱱᱠᱩᱣᱟᱜ ᱨᱚᱲ ᱜᱮ ᱱᱤᱛᱚᱜ ᱱᱚᱝᱠᱟ ᱵᱚᱫᱚᱞ ᱟᱠᱟᱱᱟ, ᱮᱱᱟ ᱵᱷᱟᱜᱮ ᱱᱟ ᱵᱟᱢ ᱢᱟᱱᱟ ᱞᱮᱫᱮ ᱩᱱᱤ ᱫᱚ, ᱩᱱᱤ ᱜᱤᱫᱽᱨᱟᱹ ᱫᱚ᱾ ᱡᱩᱫᱤᱢ ᱢᱟᱱᱟ ᱞᱟᱭ ᱠᱷᱟᱱ ᱩᱱᱟᱹᱜ ᱪᱮᱛᱟᱱ ᱫᱷᱟᱹᱵᱤᱡ ᱫᱚ ᱵᱟᱭ ᱪᱟᱞᱟᱣ ᱠᱚᱜ ᱛᱟᱢᱟ᱾ ᱱᱤᱛ ᱧᱮᱞᱮ ᱢᱮ ᱚᱠᱟ ᱞᱮᱠᱟ ᱦᱟᱱᱠᱩ ᱮᱞᱵᱟᱢ ᱵᱟᱞᱟ ᱠᱚ ᱦᱚᱦᱚᱣᱟᱭ ᱠᱟᱱᱟ, ᱚᱠᱟ ᱞᱮᱠᱟ ᱜᱚᱴᱟ ᱫᱩᱱᱤᱭᱟᱹ ᱨᱮ ᱱᱟᱢ ᱰᱟᱠ ᱮᱱ ᱛᱟᱢᱟ ᱱᱟ᱾ ᱡᱟᱦᱟᱸᱭ ᱮᱴᱟᱜ ᱦᱚᱲ ᱦᱚᱸ ᱱᱚᱝᱠᱟ ᱠᱚ ᱜᱟᱞᱢᱟᱨᱟᱜ ᱠᱟᱱᱟ, ᱮᱱᱟ ᱛᱤᱱᱟᱹᱜ ᱮ ᱱᱟᱢ ᱰᱟᱠ ᱮᱱ ᱛᱟᱭᱟ ᱩᱱᱤ ᱨᱮᱱ ᱠᱩᱲᱤ ᱫᱚ᱾ ᱡᱩᱫᱤ ᱯᱟᱥᱮᱡ ᱮ ᱢᱟᱱᱟ ᱞᱟᱭ ᱠᱷᱟᱱ ᱡᱮ ᱚᱱᱠᱟᱭ ᱫᱟᱬᱟᱱ ᱠᱟᱱᱟ ᱦᱟᱸᱜ, ᱚᱠᱚᱭ ᱦᱟᱸᱜ ᱠᱚ ᱵᱟᱯᱞᱟᱭᱮᱭᱟ? ᱛᱚᱵᱮ ᱢᱟᱪᱚ ᱱᱚᱣᱟ ᱡᱟᱭᱜᱟ ᱨᱮᱫᱚ ᱵᱟᱭ ᱪᱟᱞᱟᱣ ᱠᱚᱜᱼᱟ ᱱᱟ᱾ ᱵᱷᱟᱜᱤ ᱱᱟ ᱵᱟᱭ ᱢᱟᱱᱟᱣ ᱞᱮᱫᱮ, ᱵᱷᱟᱜᱤ ᱱᱟ ᱚᱱᱠᱟ ᱪᱷᱟᱹᱯᱨᱤ ᱜᱤᱨᱤ ᱠᱮᱜᱼᱮ, ᱵᱷᱟᱜᱤ ᱱᱟ ᱚᱱᱠᱟᱭ ᱮᱱᱮᱡ ᱵᱟᱲᱟᱭᱮᱱ᱾ ᱛᱚ ᱛᱤᱱᱟᱹᱜ ᱞᱟᱹᱴᱩ ᱡᱟᱭᱜᱟ ᱨᱮ ᱪᱟᱞᱟᱣ ᱮᱱᱟ᱾ ᱱᱤᱛ ᱢᱟ ᱟᱹᱰᱤ ᱢᱚᱡᱽ ᱠᱚᱲᱟ ᱠᱚ ᱵᱟᱯᱞᱟᱭᱮᱭᱟ, ᱛᱤᱱᱟᱹᱜ ᱢᱚᱡᱽ ᱢᱚᱡᱽ ᱠᱚᱲᱟ ᱥᱟᱞᱟᱜ ᱮ ᱯᱟᱴ ᱮᱫᱟ, ᱛᱤᱱᱟᱹᱜ ᱢᱚᱡᱽ ᱢᱚᱡᱽ ᱠᱚᱲᱟ ᱥᱟᱞᱟᱜ ᱮ ᱮᱱᱮᱡ ᱠᱟᱱᱟ᱾ ᱛᱚ ᱛᱚ ᱩᱱᱠᱩ ᱡᱟᱦᱟᱸᱭ ᱞᱟᱦᱟᱛᱮ ᱵᱟᱹᱲᱤᱡ ᱠᱚ ᱦᱩᱫᱤᱥᱮᱫ ᱛᱟᱦᱮᱸᱫ, ᱩᱱᱠᱩ ᱱᱤᱛᱚᱜ ᱢᱚᱡᱽ ᱦᱩᱫᱤᱥ ᱠᱚ ᱫᱷᱩᱨᱟᱹᱣ ᱮᱱᱟ᱾ ᱟᱨ ᱱᱚᱣᱟ ᱠᱚᱫᱚ ᱱᱚᱣᱟ ᱠᱷᱟᱹᱛᱤᱨ ᱛᱮ, ᱪᱮᱫᱟᱜ ᱥᱮ ᱡᱟᱦᱟᱸᱭ ᱥᱟᱱᱛᱟᱞᱤ ᱯᱷᱤᱞᱢ ᱤᱱᱰᱟᱥᱴᱨᱤ ᱨᱮᱱ ᱵᱷᱟᱹᱜᱤ ᱵᱷᱟᱹᱜᱤ ᱦᱤᱨᱳ ᱦᱤᱨᱳᱭᱤᱱ ᱥᱟᱞᱟᱜ ᱩᱱᱤ ᱠᱟᱹᱢᱤ ᱨᱮᱱᱟᱜ ᱪᱟᱱᱥ ᱠᱚ ᱮᱢᱟᱫᱮᱭᱟ ᱟᱵᱚᱨᱮᱱ ᱯᱨᱚᱰᱭᱩᱥᱟᱨ ᱠᱚ, ᱥᱟᱱᱛᱟᱞᱤ ᱯᱷᱤᱞᱢ ᱨᱮᱱ ᱰᱟᱭᱨᱮᱠᱴᱚᱨ ᱠᱚ᱾ ᱛᱚ ᱱᱚᱣᱟ ᱫᱚ ᱟᱹᱰᱤ ᱢᱟᱨᱟᱝ ᱠᱚ ᱵᱷᱩᱞ ᱠᱮᱫ ᱛᱟᱵᱚᱱᱟ, ᱟᱹᱰᱤ ᱢᱟᱨᱟᱝ ᱠᱚ ᱵᱷᱩᱞ ᱠᱮᱜᱼᱟ᱾ ᱪᱮᱫᱟᱜ ᱥᱮ ᱡᱟᱦᱟᱸᱭ ᱵᱟᱹᱲᱤᱡ ᱮ ᱠᱟᱹᱢᱤ ᱠᱮᱜᱼᱟ, ᱩᱱᱤ ᱨᱟᱠᱟᱵ ᱠᱟᱛᱮ ᱟᱠᱚᱣᱟᱜ ᱮᱞᱵᱟᱢ ᱨᱮᱠᱚ ᱦᱟᱛᱟᱣ ᱠᱮᱫᱮᱭᱟ, ᱩᱱᱤ ᱠᱚ ᱨᱳᱞ ᱦᱚᱪᱚᱭᱮᱫᱮ ᱠᱟᱱᱟ᱾ ᱛᱚ ᱩᱱᱠᱩ ᱵᱟᱰᱟᱭ ᱪᱮ, ᱩᱱᱠᱩ ᱫᱚ ᱠᱷᱟᱹᱞᱤ ᱱᱤᱭᱟᱹ ᱠᱚ ᱧᱮᱞ ᱠᱮᱜᱼᱟ ᱡᱮ ᱩᱱᱤ ᱠᱚ ᱵᱟᱰᱟᱭ ᱠᱮᱫᱮᱭᱟ, ᱩᱱᱤ ᱟᱹᱰᱤ ᱦᱚᱲ ᱠᱚ ᱵᱟᱰᱟᱭ ᱠᱮᱫᱮᱭᱟ᱾ ᱱᱤᱭᱟᱹ ᱫᱚ ᱵᱟᱠᱚ ᱧᱮᱞᱮᱜᱼᱟ ᱡᱮ ᱩᱱᱤ ᱫᱚ ᱦᱟᱸᱜ ᱵᱟᱹᱲᱤᱡ ᱞᱮᱠᱟ ᱛᱮᱠᱚ ᱵᱟᱰᱟᱭ ᱠᱟᱫᱮᱭᱟ᱾ ᱟᱨ ᱵᱟᱹᱲᱤᱡ ᱞᱮᱠᱟᱛᱮ ᱵᱟᱰᱟᱭ ᱟᱨ ᱢᱚᱡᱽ ᱞᱮᱠᱟᱛᱮ ᱵᱟᱰᱟᱭ, ᱱᱚᱣᱟ ᱨᱮ ᱚᱱᱛᱚᱨ ᱵᱩᱡᱷᱟᱹᱣ ᱪᱮ, ᱪᱮᱫ ᱫᱚ ᱵᱚᱫᱱᱟᱢ ᱠᱟᱱᱟ ᱟᱨ ᱪᱮᱫ ᱫᱚ ᱥᱚᱱᱢᱟᱱ ᱠᱟᱱᱟ᱾ ᱵᱚᱫᱱᱟᱢ ᱛᱮᱦᱚᱸ ᱟᱹᱰᱤ ᱟᱭᱢᱟ ᱦᱚᱲ ᱠᱚ ᱱᱟᱢᱰᱟᱠᱚᱜ ᱜᱮᱭᱟ᱾ ᱡᱮᱢᱚᱱ ᱦᱩᱭᱱᱟ ᱚᱥᱟᱢᱟ ᱵᱤᱱ ᱞᱟᱫᱮᱱ, ᱩᱱᱤ ᱫᱚ ᱢᱤᱫᱴᱮᱱ ᱟᱛᱚᱝᱠᱵᱟᱫ ᱮ ᱛᱟᱦᱮᱸ ᱠᱟᱱᱟ, ᱱᱩᱭ ᱫᱚ ᱵᱟᱹᱲᱤᱡ ᱠᱟᱹᱢᱤ ᱦᱚᱲᱮ ᱛᱟᱦᱮᱸ ᱠᱟᱱᱟ, ᱱᱩᱭ ᱦᱚᱸ ᱜᱚᱴᱟ ᱵᱤᱥᱥᱚ ᱨᱮᱱ ᱠᱚ ᱵᱟᱰᱟᱭ ᱞᱮᱫᱮ ᱜᱮᱭᱟ᱾ ᱛᱚ ᱪᱮᱫ ᱩᱱᱤ ᱚᱥᱟᱢᱟ ᱵᱤᱱ ᱞᱟᱫᱮᱱ ᱞᱮᱠᱟ ᱟᱢᱮᱢ ᱠᱟᱹᱢᱤᱭᱟ? ᱩᱱᱤ ᱟᱢᱟᱜ ᱚᱲᱟᱜ ᱨᱮᱢ ᱦᱚᱦᱚᱣᱟᱭᱟ ᱟᱨ ᱩᱱᱤᱢ ᱥᱚᱱᱢᱟᱱᱮᱭᱟ? ᱱᱚᱣᱟ ᱛᱚ ᱵᱟᱹᱲᱤᱡ ᱠᱟᱛᱷᱟ ᱠᱟᱱᱟ᱾ ᱢᱮᱱᱠᱷᱟᱱ ᱡᱟᱦᱟᱸᱭ ᱫᱚ ᱢᱚᱡᱽ ᱦᱚᱲ, ᱡᱮᱢᱚᱱ ᱦᱩᱭᱱᱟ ᱫᱨᱳᱯᱚᱫᱤ ᱢᱩᱨᱢᱩ, ᱩᱱᱠᱩ ᱫᱚ ᱢᱚᱡᱽ ᱛᱮᱠᱚ ᱱᱟᱢᱰᱟᱠ ᱮᱱᱟ᱾ ᱡᱤᱥᱤ ᱢᱩᱨᱢᱩ ᱢᱚᱡᱽ ᱛᱮᱭ ᱱᱟᱢᱰᱟᱠ ᱮᱱᱟ᱾ ᱛᱚ ᱢᱚᱡᱽ ᱛᱮ ᱱᱟᱢᱰᱟᱠ ᱟᱨ ᱵᱟᱹᱲᱤᱡ ᱛᱮ ᱱᱟᱢᱰᱟᱠ, ᱱᱚᱣᱟ ᱨᱮ ᱚᱱᱛᱚᱨ ᱢᱮᱱᱟᱜᱼᱟ᱾ ᱢᱤᱫᱴᱮᱱ ᱡᱟᱦᱟᱸᱭ ᱢᱚᱦᱟᱛᱢᱟ ᱜᱟᱱᱫᱷᱤ ᱜᱚᱡ ᱞᱮᱫᱮᱭᱟ, ᱱᱟᱛᱷᱩᱨᱟᱢ ᱜᱚᱰᱥᱮ, ᱩᱱᱤᱭᱟᱜ ᱦᱚᱸ ᱛᱚ ᱧᱩᱛᱩᱢ ᱥᱟᱱᱟᱢ ᱦᱚᱲ ᱠᱚ ᱵᱟᱲᱟᱭ ᱜᱮᱭᱟ᱾ ᱛᱚᱵᱮ ᱪᱮᱫ ᱟᱢ ᱩᱱᱤᱢ ᱥᱚᱱᱢᱟᱱᱮᱭᱟ? ᱩᱱᱤᱭᱟᱜ ᱯᱷᱳᱴᱳ ᱨᱮ ᱵᱟᱦᱟ ᱢᱟᱞᱟᱢ ᱟᱨᱟᱣᱟᱜᱼᱟ? ᱛᱚ ᱱᱚᱣᱟ ᱫᱚ ᱵᱟᱹᱲᱤᱡ ᱠᱟᱛᱷᱟ ᱠᱟᱱᱟ ᱥᱮ᱾ ᱟᱫᱚ ᱱᱚᱜᱼᱚ ᱱᱤᱭᱟᱹ ᱵᱩᱡᱷᱟᱹᱣ ᱞᱟᱹᱠᱛᱤ ᱠᱟᱱ ᱛᱟᱵᱚᱱᱟ ᱟᱵᱚᱨᱮᱱ ᱰᱟᱭᱨᱮᱠᱴᱚᱨ ᱠᱚ ᱥᱮ ᱥᱟᱱᱛᱟᱞᱤ ᱯᱷᱤᱞᱢ ᱨᱮ ᱡᱟᱦᱟᱸᱭ ᱠᱚ ᱠᱟᱹᱢᱤ ᱠᱟᱱ ᱛᱟᱵᱚᱱᱟ, ᱡᱮ ᱚᱠᱟ ᱫᱚ ᱵᱚᱫᱱᱟᱢ ᱠᱟᱱᱟ, ᱚᱠᱟ ᱫᱚ ᱥᱚᱢᱢᱟᱱ ᱠᱟᱱᱟ, ᱚᱠᱟ ᱫᱚ ᱵᱚᱫᱱᱟᱢ ᱠᱟᱱᱟ, ᱚᱠᱟ ᱫᱚ ᱢᱟᱱᱮ ᱢᱚᱡᱽ ᱱᱟᱢ ᱠᱟᱱᱟ᱾ ᱡᱟᱦᱟᱸ ᱢᱚᱡᱽ ᱛᱮᱠᱚ ᱧᱩᱛᱩᱢ ᱠᱚ ᱨᱟᱠᱟᱵᱟ, ᱩᱱᱠᱩ ᱯᱮ ᱤᱫᱤ ᱠᱚᱣᱟ, ᱚᱱᱟ ᱫᱚ ᱵᱷᱟᱹᱜᱤ ᱠᱟᱛᱷᱟ ᱠᱟᱱᱟ᱾ ᱩᱱᱠᱩ ᱯᱮ ᱤᱫᱤ ᱠᱚᱣᱟ, ᱚᱱᱟ ᱛᱮᱫᱚ ᱟᱵᱚᱣᱟᱜ ᱥᱚᱢᱟᱡᱽ ᱨᱮ ᱵᱷᱟᱹᱜᱤ ᱥᱟᱸᱫᱮᱥ ᱧᱩᱨᱩᱜᱼᱟ ᱥᱮ ᱥᱟᱹᱵᱤᱠ ᱵᱷᱟᱹᱜᱤ ᱠᱟᱛᱷᱟ ᱧᱩᱨᱩᱜᱼᱟ᱾ ᱟᱨ ᱟᱵᱚ ᱥᱚᱢᱟᱡᱽ ᱨᱮᱱ ᱩᱱᱠᱩ ᱴᱷᱮᱱ ᱠᱷᱚᱱ ᱥᱤᱠᱷᱱᱟᱹᱛ ᱦᱟᱛᱟᱣ ᱠᱟᱛᱮ ᱟᱨᱦᱚᱸ ᱮᱴᱟᱜ ᱮᱴᱟᱜ ᱠᱩᱲᱤ ᱜᱤᱫᱽᱨᱟᱹ ᱠᱚᱲᱟ ᱜᱤᱫᱽᱨᱟᱹ ᱞᱟᱦᱟ ᱥᱮᱱ ᱠᱚ ᱪᱟᱞᱟᱜᱼᱟ᱾ ᱟᱨ ᱡᱩᱫᱤ ᱵᱟᱹᱲᱤᱡ ᱛᱮ ᱡᱟᱦᱟᱸᱭ ᱱᱟᱢᱰᱟᱠ ᱮᱱᱟ, ᱩᱱᱤ ᱡᱩᱫᱤ ᱟᱢ ᱴᱷᱮᱱᱮᱢ ᱥᱮᱞᱮᱫᱮᱭᱟ, ᱟᱢ ᱥᱟᱶᱛᱮᱢ ᱰᱚᱰᱮ ᱵᱟᱲᱟᱭᱮᱭᱟ, ᱠᱚᱠᱮ ᱵᱟᱲᱟᱭᱮᱭᱟ, ᱛᱚᱵᱮ ᱪᱮᱫ ᱠᱚ ᱦᱩᱫᱤᱥᱟ ᱡᱮ ᱱᱩᱭ ᱫᱚ ᱵᱟᱹᱲᱤᱡ ᱵᱟᱭ ᱠᱟᱹᱢᱤ ᱠᱟᱜᱼᱟ᱾ ᱟᱨ ᱥᱟᱹᱨᱤᱜᱮ ᱱᱤᱛᱚᱜ ᱚᱱᱠᱟ ᱜᱮ ᱵᱩᱡᱷᱟᱹᱜ ᱠᱟᱱᱟ ᱡᱮ ᱦᱮᱸ, ᱵᱷᱚᱫᱨᱚ ᱪᱷᱟᱯᱨᱤ, ᱩᱱᱤ ᱡᱟᱦᱟᱸᱭ ᱠᱟᱱᱟᱭ ᱯᱟᱯᱟ ᱠᱤ ᱯᱟᱨᱤ ᱵᱷᱚᱫᱨᱚ ᱪᱷᱟᱯᱨᱤ ᱡᱟᱦᱟᱸᱭ ᱢᱮᱱᱮᱫᱼᱟᱭ, ᱩᱱᱤ ᱢᱟᱱᱮ ᱵᱟᱹᱲᱤᱡ ᱫᱚ ᱵᱟᱭ ᱠᱟᱹᱢᱤ ᱟᱠᱟᱫ ᱞᱮᱠᱟ ᱱᱚᱝᱠᱟ ᱵᱩᱡᱷᱟᱹᱜ ᱠᱟᱱᱟ ᱡᱮ ᱩᱱᱤ ᱫᱚ ᱵᱷᱟᱹᱜᱤ ᱜᱮ ᱠᱟᱹᱢᱤ ᱟᱠᱟᱫ ᱞᱮᱠᱟ᱾ ᱩᱱᱤ ᱨᱮᱱ ᱜᱚ ᱵᱟᱵᱟ ᱦᱚᱸ ᱯᱟᱞᱮ ᱱᱟᱥᱮᱭᱟᱜ ᱜᱚᱨᱚᱵᱽ ᱢᱚᱱᱮ ᱨᱮᱠᱚ ᱵᱩᱡᱷᱟᱹᱣ ᱮᱫᱟ ᱡᱮ ᱧᱮᱞᱮ ᱢᱮ ᱚᱠᱟ ᱞᱮᱠᱟᱭ ᱱᱟᱢᱰᱟᱠ ᱮᱱ ᱛᱟᱞᱟᱝ᱾ ᱟᱛᱳ ᱦᱚᱲ ᱦᱚᱸ ᱥᱮ ᱟᱨ ᱚᱱᱟ ᱥᱟᱶᱛᱮ ᱯᱮᱲᱟ ᱦᱚᱲ ᱦᱚᱸ ᱱᱚᱣᱟ ᱠᱚ ᱢᱮᱱᱮᱫ ᱜᱮᱭᱟ, ᱵᱟᱵᱟ ᱨᱮ, ᱯᱨᱚᱛᱤᱢᱟ ᱦᱟᱸᱥᱫᱟ ᱢᱟᱱᱟ ᱦᱟᱱᱮ ᱠᱚ ᱤᱫᱤ ᱠᱮᱫᱮ, ᱴᱟᱴᱟ ᱥᱮᱫ ᱠᱚ ᱤᱫᱤ ᱠᱮᱫᱮ, ᱨᱩᱞ ᱦᱚᱪᱚᱭᱮᱫᱮ ᱠᱟᱱᱟ ᱠᱚ, ᱩᱲᱤᱥᱥᱟ ᱥᱮᱫ ᱠᱚ ᱤᱫᱤ ᱠᱮᱫᱮ, ᱨᱩᱞ ᱦᱚᱪᱚᱭᱮᱫᱮ ᱠᱟᱱᱟ ᱠᱚ, ᱱᱤᱛ ᱢᱟ ᱦᱟᱸᱜ ᱛᱤᱱᱟᱹᱜ ᱨᱮᱪᱚ ᱪᱟᱱᱥ ᱠᱚ ᱮᱢᱟᱭᱟ᱾ ᱟᱨ ᱥᱟᱹᱨᱤᱜᱮ ᱱᱚᱣᱟ ᱦᱩᱭ ᱫᱟᱲᱮᱭᱟᱜᱼᱟ ᱡᱮ ᱟᱹᱰᱤᱜᱟᱱ ᱮᱞᱵᱟᱢ ᱨᱮ ᱪᱟᱱᱥ ᱠᱚ ᱮᱢᱟᱭᱟ ᱦᱟᱸᱜ, ᱪᱮᱫᱟᱜ ᱥᱮ ᱟᱵᱚᱨᱮᱱ ᱰᱟᱭᱨᱮᱠᱴᱚᱨ ᱨᱟᱭᱴᱟᱨ ᱠᱚᱫᱚ ᱢᱟᱱᱮ ᱠᱩᱪ ᱡᱟᱦᱟᱸᱭ ᱠᱚᱣᱟᱜ, ᱥᱟᱱᱟᱢ ᱦᱚᱲᱟᱜ ᱫᱚ ᱵᱟᱹᱧ ᱢᱮᱱᱮᱫᱼᱟ ᱦᱟᱸᱜ, ᱩᱱᱠᱩ ᱫᱚ ᱠᱷᱟᱹᱞᱤ ᱪᱟᱹᱭ ᱠᱚ ᱠᱟᱱᱟ ᱪᱮᱫ? ᱠᱷᱟᱹᱞᱤ ᱵᱷᱤᱭᱩᱡᱽ ᱫᱚᱨᱠᱟᱨ ᱠᱚ ᱠᱟᱱᱟ᱾ ᱠᱷᱟᱹᱞᱤ ᱚᱱᱠᱟᱱ ᱯᱷᱮᱢᱟᱥ ᱦᱚᱲ ᱤᱧᱟᱹᱜ ᱨᱮᱧ ᱟᱹᱜᱩᱭᱮᱭᱟ ᱟᱨ ᱵᱷᱤᱭᱩᱡᱽ ᱤᱧ ᱧᱟᱢᱟ᱾ ᱠᱷᱟᱹᱞᱤ ᱵᱷᱤᱭᱩᱡᱽ ᱫᱚᱨᱠᱟᱨ ᱠᱚ ᱠᱟᱱᱟ, ᱚᱱᱟ ᱪᱷᱟᱰᱟ ᱫᱚ ᱪᱮᱫ ᱦᱚᱸ ᱵᱟᱝ ᱫᱚᱨᱠᱟᱨ ᱠᱚ ᱠᱟᱱᱟ᱾ ᱧᱩᱛᱩᱢ ᱫᱚ ᱩᱱᱠᱩ ᱫᱚ ᱵᱟᱝ ᱫᱚᱨᱠᱟᱨ ᱠᱚ ᱠᱟᱱᱟ᱾ ᱟᱨ ᱥᱟᱹᱨᱤᱜᱮ ᱦᱟᱸᱜ ᱛᱤᱱᱟᱹᱜ ᱪᱚᱠᱚ ᱩᱱᱤ ᱠᱚ ᱨᱩᱞ ᱦᱚᱪᱚᱭᱮᱭᱟ ᱦᱟᱸᱜ, ᱟᱨ ᱛᱤᱱᱟᱹᱜ ᱪᱚ ᱩᱱᱤ ᱠᱚ ᱵᱟᱰᱟᱭᱮᱭᱟ ᱦᱟᱸᱜ᱾ ᱛᱚ ᱩᱱᱤᱭᱟᱜ ᱡᱟᱦᱟᱸ ᱵᱷᱩᱞ ᱛᱟᱦᱮᱸ ᱠᱟᱱᱟ, ᱚᱱᱟ ᱫᱚ ᱦᱟᱸᱜ ᱢᱚᱡᱽ ᱢᱮᱱ ᱠᱟᱛᱮ ᱱᱤᱛ ᱫᱚᱠᱚ ᱴᱷᱤᱠᱟᱹᱭᱟ ᱡᱚᱛᱚ ᱜᱮ᱾ ᱟᱨ ᱚᱱᱟ ᱫᱚ ᱵᱷᱩᱞ ᱫᱚ ᱵᱟᱠᱚ ᱢᱟᱱᱟᱣᱟ᱾ ᱟᱨ ᱵᱟᱠᱷᱟᱱ ᱫᱚ ᱮᱛᱚᱦᱚᱵ ᱨᱮᱫᱚ ᱚᱱᱮᱧ ᱞᱟᱹᱭ ᱠᱮᱫ ᱞᱮᱠᱟ, ᱩᱱᱤᱭᱟᱜ ᱵᱷᱩᱞ ᱠᱚ ᱢᱟᱱᱟᱣᱮᱫ ᱛᱟᱭ ᱛᱟᱦᱮᱸᱫ᱾ ᱟᱨ ᱥᱟᱹᱨᱤᱜᱮ ᱚᱱᱠᱟ ᱫᱚ ᱠᱩᱲᱤ ᱜᱤᱫᱽᱨᱟᱹ ᱫᱚ ᱵᱟᱝ ᱞᱟᱹᱠᱛᱤ ᱠᱟᱱᱟ, ᱚᱱᱟ ᱫᱚ ᱵᱚᱫᱱᱟᱢᱤ ᱡᱤᱱᱤᱥ ᱠᱟᱱᱟ᱾ ᱡᱮ ᱦᱟᱹᱱᱤ ᱱᱟᱹᱭ ᱠᱚᱲᱟ ᱥᱟᱞᱟᱜ ᱮᱢ ᱠᱚᱠᱮ ᱵᱟᱲᱟᱭᱟ ᱟᱨᱮᱢ ᱮᱱᱮᱡᱼᱟ, ᱚᱱᱟ ᱦᱚᱸ ᱥᱚᱫᱚᱨ ᱥᱟᱢᱟᱝ ᱨᱮ, ᱚᱨᱠᱮᱥᱴᱨᱟ ᱴᱟᱺᱰᱤ ᱨᱮ, ᱯᱷᱟᱝᱥᱚᱱ ᱴᱟᱺᱰᱤ ᱨᱮ, ᱥᱮ ᱡᱟᱛᱨᱟ ᱴᱟᱺᱰᱤ ᱨᱮ, ᱟᱨ ᱦᱚᱲ ᱠᱚ ᱧᱮᱞ ᱢᱮᱭᱟ, ᱟᱹᱰᱤ ᱢᱟᱨᱟᱝ ᱵᱚᱫᱱᱟᱢᱤ ᱨᱮᱱᱟᱜ ᱠᱟᱛᱷᱟ᱾ ᱢᱮᱱᱠᱷᱟᱱ ᱚᱱᱟ ᱵᱚᱫᱱᱟᱢᱤ ᱨᱮᱱᱟᱜ ᱠᱟᱛᱷᱟ ᱥᱚᱫᱱᱟᱢᱤ ᱨᱮᱠᱚ ᱵᱚᱫᱚᱞ ᱠᱟᱜᱼᱟ ᱱᱤᱛᱚᱜ ᱱᱩᱠᱩ ᱯᱨᱚᱰᱭᱩᱥᱟᱨ, ᱨᱟᱭᱴᱟᱨ ᱠᱚ, ᱰᱟᱭᱨᱮᱠᱴᱚᱨ ᱠᱚ, ᱡᱟᱦᱟᱸᱭ ᱫᱚ ᱩᱱᱤ ᱦᱟᱸᱜ ᱠᱚ ᱮᱞᱵᱟᱢ ᱨᱮᱠᱚ ᱠᱟᱹᱢᱤ ᱦᱚᱪᱚᱭᱮᱫᱮ ᱠᱟᱱᱟ᱾ ᱛᱚ ᱱᱚᱣᱟ ᱫᱚ ᱵᱷᱟᱹᱜᱤ ᱠᱟᱛᱷᱟ ᱫᱚ ᱵᱟᱝ ᱠᱟᱱᱟ᱾ ᱦᱮᱸ, ᱡᱩᱫᱤ ᱩᱱᱤᱭᱟᱜ ᱜᱮ ᱡᱩᱫᱤ ᱠᱮᱨᱮᱠᱴᱟᱨ ᱟᱯᱮ ᱫᱮᱠᱷᱟᱣ ᱨᱮᱱᱟᱜ ᱛᱟᱦᱮᱸ ᱠᱟᱱ ᱛᱟᱯᱮᱭᱟ, ᱛᱚ ᱮᱴᱟᱜ ᱠᱚᱯᱮ ᱨᱳᱞ ᱦᱚᱪᱚ ᱠᱮᱠᱚᱣᱟ ᱟᱨ ᱩᱱᱤᱭᱟᱜ ᱠᱮᱨᱮᱠᱴᱟᱨ ᱠᱚᱯᱮ ᱫᱮᱠᱷᱟᱣ ᱠᱮᱭᱟ ᱡᱮ ᱩᱱᱤ ᱡᱮ ᱚᱱᱠᱟᱭ ᱠᱟᱹᱢᱤ ᱠᱮᱫ ᱛᱮ ᱩᱱᱤ ᱦᱟᱸᱜ ᱛᱟᱭᱚᱢ ᱛᱮ ᱦᱚᱲ ᱵᱟᱠᱚ ᱮᱞᱟᱣ ᱟᱫᱮ ᱠᱟᱱᱟ, ᱠᱚᱲᱟ ᱵᱟᱠᱚ ᱮᱞᱟᱣ ᱟᱫᱮ ᱠᱟᱱᱟ, ᱵᱟᱯᱞᱟᱜ ᱞᱟᱹᱜᱤᱫ ᱠᱚᱲᱟ ᱵᱟᱭ ᱧᱟᱢᱮᱫ ᱠᱚᱣᱟ᱾ ᱩᱴᱷᱟᱹᱣ ᱞᱟᱹᱠᱛᱤ ᱠᱟᱱᱟ, ᱱᱚᱝᱠᱟᱱᱟᱜ ᱥᱴᱳᱨᱤ ᱯᱨᱮᱡᱮᱱᱴ ᱞᱟᱹᱠᱛᱤ ᱛᱟᱦᱮᱸ ᱠᱟᱱᱟ ᱮᱞᱵᱟᱢ ᱛᱟᱞᱟ ᱛᱮᱦᱚᱸ ᱥᱮ ᱡᱟᱦᱟᱸ ᱛᱟᱞᱟ ᱛᱮᱜᱮ᱾ ᱢᱮᱱᱠᱷᱟᱱ ᱩᱱᱤ ᱫᱚ ᱵᱟᱝ ᱦᱟᱛᱟᱣ ᱞᱟᱹᱠᱛᱤ ᱠᱟᱱᱟ᱾ ᱢᱮᱱᱠᱷᱟᱱ ᱩᱱᱤ ᱡᱩᱫᱤᱢ ᱦᱟᱛᱟᱣ ᱠᱮᱫᱮᱭᱟ, ᱛᱚᱵᱮ ᱠᱷᱟᱱ ᱢᱟᱱᱮ ᱩᱱᱤ ᱫᱚ ᱥᱮᱞᱤᱵᱨᱤᱴᱤᱢ ᱵᱮᱱᱟᱣ ᱠᱮᱫᱮᱭᱟ, ᱟᱨ ᱡᱟᱦᱟᱸ ᱩᱱᱤ ᱵᱟᱵᱚᱫ ᱛᱮ ᱡᱟᱦᱟᱸ ᱵᱟᱹᱲᱤᱡᱟᱜ ᱛᱟᱦᱮᱸ ᱠᱟᱱᱟ, ᱚᱱᱟ ᱫᱚ ᱪᱟᱵᱟᱭᱮᱱᱟ, ᱡᱚᱛᱚ ᱦᱚᱲ ᱢᱚᱡᱽ ᱦᱩᱫᱤᱥ ᱠᱚ ᱫᱷᱩᱨᱟᱹᱣ ᱮᱱᱟ᱾ ᱛᱚ ᱱᱚᱝᱠᱟ ᱜᱮ ᱟᱨᱦᱚᱸ ᱮᱴᱟᱜ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱟᱨᱦᱚᱸ ᱚᱱᱠᱟ ᱠᱟᱹᱢᱤ ᱨᱮᱱᱟᱜ ᱠᱚ ᱨᱤᱠᱟᱹᱭᱟ, ᱚᱱᱠᱟ ᱜᱮ ᱠᱟᱹᱢᱤ ᱥᱟᱱᱟ ᱠᱚᱣᱟ᱾ ᱚᱱᱟ ᱫᱚ ᱵᱟᱹᱲᱤᱡ ᱱᱚᱡᱚᱨ ᱛᱮᱫᱚ ᱵᱟᱠᱚ ᱧᱮᱞᱟ, ᱢᱚᱡᱽ ᱱᱚᱡᱚᱨ ᱛᱮᱠᱚ ᱧᱮᱞᱟ᱾ ᱯᱟᱯᱟ ᱠᱤ ᱯᱟᱨᱤ ᱵᱷᱚᱫᱨᱚ ᱪᱷᱟᱯᱲᱤ᱾ ᱫᱷᱚᱱᱭᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱡᱮ ᱤᱧ ᱵᱟ ᱨᱟᱹᱜᱤ ᱦᱚᱪᱚ ᱯᱟᱛᱟᱠᱤ ᱵᱟᱨᱤ ᱵᱷᱚᱫᱨᱚ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱜᱮ ᱤᱧ ᱵᱟ ᱨᱟᱹᱜᱤ ᱦᱚᱪᱚ ᱞᱤᱫᱤᱧᱟ᱾ ᱯᱟᱛᱟᱠᱤ ᱵᱟᱨᱤ ᱵᱷᱚᱫᱨᱚ ᱪᱷᱟᱯᱲᱤ᱾ ᱫᱷᱚᱱᱱᱚᱵᱟᱫ᱾ ᱯᱟᱛᱟᱠᱤ ᱵᱟᱨᱤ ᱵᱷᱚᱫᱨᱚ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱜᱮ ᱤᱧ ᱵᱟ ᱨᱟᱹᱜᱤ ᱦᱚᱪᱚ ᱞᱤᱫᱤᱧᱟ᱾ ᱛᱚᱵᱮ ᱴᱷᱤᱠ ᱜᱮᱭᱟ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱡᱮ ᱚᱠᱟ ᱞᱮᱠᱟ ᱦᱚᱲ ᱠᱚ ᱦᱩᱫᱤᱥᱮᱜᱼᱟ ᱱᱤᱛ ᱯᱨᱚᱛᱤᱢᱟ ᱦᱟᱸᱥᱫᱟ ᱵᱟᱵᱚᱫ ᱛᱮ ᱥᱮ ᱩᱱᱤ ᱯᱟᱯᱟ ᱠᱤ ᱯᱟᱹᱨᱤ ᱵᱷᱚᱫᱨᱚ ᱪᱷᱟᱯᱨᱤ ᱵᱟᱵᱚᱫ ᱛᱮ᱾ ᱛᱚ ᱚᱱᱟᱜᱮ ᱞᱟᱹᱭ ᱨᱮᱱᱟᱜ ᱛᱟᱦᱮᱸ ᱠᱟᱱᱟ᱾ ᱛᱚ ᱱᱚᱣᱟ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾